ᱧᱩᱛᱩᱢ? ᱟᱹᱞᱤᱧ ᱫᱚ ᱵᱟᱹᱡᱩᱱ ᱢᱩᱨᱢᱩ, ᱱᱚᱣᱟ ᱥᱳᱱᱟᱢᱩᱱᱤ ᱵᱟᱹᱨᱱᱤᱜᱷᱟᱴ ᱜᱷᱟᱴ ᱯᱟᱨᱜᱟᱱᱟ ᱠᱟᱱᱟᱞᱤᱧ᱾ ᱪᱮᱫ ᱵᱤᱱ ᱞᱟᱹᱭᱟ ᱜᱚᱢᱠᱮ ᱛᱮᱦᱮᱧᱟᱜ ᱫᱤᱱ ᱤᱫᱤ ᱠᱟᱛᱮ? ᱛᱮᱦᱮᱧᱟᱜ ᱫᱤᱱ ᱤᱫᱤ ᱠᱟᱛᱮ ᱛᱮᱦᱮᱧ ᱱᱚᱝᱠᱟ ᱞᱮ ᱡᱟᱣᱨᱟ ᱞᱮᱱᱟ ᱱᱚᱣᱟ ᱵᱳᱨᱳ ᱨᱮ, ᱯᱮᱭᱟ ᱩᱛᱟᱹᱨ ᱠᱚ ᱱᱟᱭᱠᱮ ᱟᱠᱟᱱᱟ᱾ ᱮᱱᱠᱷᱟᱱ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱠᱷᱮᱨᱣᱟᱲ ᱵᱚᱝᱥᱚ ᱨᱮᱱᱟᱜ ᱡᱟᱦᱟᱸ ᱨᱟᱡᱽ ᱢᱮᱱᱟᱜᱼᱟ, ᱱᱚᱝᱠᱟᱱᱟᱜ ᱫᱚ ᱵᱟᱹᱪᱩᱜ ᱟᱱᱟ᱾ ᱱᱟᱭᱠᱮ ᱢᱤᱫᱴᱟᱝ ᱦᱩᱭᱩᱜᱼᱟᱭ, ᱢᱟᱹᱡᱷᱤ ᱢᱤᱫᱴᱟᱝ ᱦᱩᱭᱩᱜᱼᱟ, ᱟᱨ ᱚᱱᱟ ᱥᱟᱶᱛᱮ ᱡᱟᱦᱟᱸ ᱢᱮᱱᱟᱜ ᱠᱚᱣᱟ ᱡᱚᱜᱚ, ᱯᱟᱨᱟᱱᱤᱠ, ᱠᱩᱰᱟᱹᱢ ᱱᱟᱭᱠᱮ ᱮᱢᱟᱱ, ᱱᱩᱠᱩ ᱠᱚ ᱚᱱᱟ ᱢᱤᱢᱤᱫᱴᱟᱝ ᱠᱚ ᱦᱩᱭᱩᱜᱼᱟ, ᱚᱱᱟ ᱰᱚᱵᱚᱞ ᱫᱚ ᱵᱟᱠᱚ ᱦᱩᱭᱩᱜᱼᱟ᱾ ᱡᱟᱦᱟᱸ ᱴᱷᱮᱱ ᱰᱚᱵᱚᱞ ᱦᱩᱭᱩᱜ ᱠᱟᱱᱟ, ᱚᱱᱟ ᱫᱚ ᱵᱮᱥ ᱫᱚ ᱵᱟᱭ ᱦᱩᱭᱩᱜᱼᱟ, ᱚᱱᱟ ᱫᱚ ᱵᱟᱹᱲᱤᱡ ᱜᱮ ᱦᱩᱭᱩᱜᱼᱟ᱾ ᱟᱫᱚ ᱚᱱᱟ ᱤᱫᱤ ᱠᱟᱛᱮ ᱡᱟᱦᱟᱸ ᱜᱟᱞᱢᱟᱨᱟᱣ ᱛᱚᱸᱜᱮ ᱛᱟᱦᱮᱸ ᱠᱟᱱᱟ, ᱚᱱᱟ ᱛᱚᱸᱜᱮ ᱨᱮ ᱩᱱᱤ ᱢᱤᱫᱴᱮᱱ ᱱᱟᱭᱠᱮ ᱱᱚᱝᱠᱟ ᱨᱤᱡᱤᱴ ᱥᱟᱵ ᱠᱮᱜᱼᱟ, ᱢᱚᱴᱷᱮ ᱩᱛᱟᱹᱨ ᱢᱚᱴᱷᱮ ᱵᱟᱭ ᱦᱮᱡ ᱞᱮᱱᱟ᱾ ᱮᱱᱠᱷᱟᱱ ᱱᱚᱰᱮ ᱠᱷᱚᱱ ᱯᱮᱭᱟ ᱫᱟ ᱠᱚ ᱵᱷᱮᱡᱟᱭᱮᱱᱟ᱾ ᱯᱮᱭᱟ ᱫᱟ ᱠᱚᱦᱚᱸᱭ ᱢᱮᱛᱟᱫ ᱠᱚᱣᱟ, "ᱱᱚᱰᱮ ᱫᱚ ᱵᱟᱹᱧ ᱫᱩᱲᱩᱵᱼᱟ, ᱤᱧ ᱫᱚᱧ ᱫᱩᱲᱩᱵ ᱠᱷᱟᱱ ᱫᱚ ᱦᱟᱱᱟ ᱠᱳᱨᱴ ᱨᱮ, ᱵᱟᱝᱠᱷᱟᱱ ᱫᱚ ᱦᱟᱱᱟ ᱛᱚᱦᱥᱤᱞ ᱴᱷᱮᱱᱤᱧ ᱫᱩᱲᱩᱵᱼᱟ᱾" ᱵᱷᱟᱹᱲᱩᱢ ᱵᱷᱟᱜ ᱨᱮ ᱦᱚᱲ ᱞᱮ ᱛᱟᱦᱮᱸᱭᱮᱱᱟ᱾ ᱟᱫᱚ ᱱᱟᱱᱟ ᱦᱩᱱᱟᱹᱨ ᱜᱟᱯᱟᱞᱢᱟᱨᱟᱣ ᱦᱮᱡ ᱮᱱᱟ, ᱚᱱᱟ ᱫᱷᱚᱨᱚᱢ ᱠᱚᱨᱮᱱᱟᱜ ᱦᱮᱡ ᱮᱱᱟ, ᱵᱟᱯᱞᱟ ᱠᱚᱨᱮᱱᱟᱜ ᱦᱮᱡ ᱮᱱᱟ, ᱚᱱᱟ ᱠᱚᱞᱮ ᱜᱟᱯᱟᱞᱢᱟᱨᱟᱣ ᱠᱟᱛᱮ ᱟᱫᱚ ᱛᱮᱦᱮᱧ ᱫᱚᱞᱮ ᱛᱷᱩᱠᱟᱹᱢ ᱠᱮᱜᱼᱟ᱾ ᱟᱫᱚ ᱱᱚᱣᱟ ᱢᱟᱲᱟᱝ ᱥᱮᱫ ᱪᱮᱫ ᱠᱟᱱᱟ ᱤᱭᱟᱹ ᱢᱮᱱᱟᱜᱼᱟ ᱥᱮ ᱪᱮᱫ? ᱢᱟᱲᱟᱝ ᱥᱮᱫ ᱪᱮᱫ ᱟᱨᱚ ᱪᱮᱫ ᱠᱟᱱᱟ ᱩᱭᱦᱟᱹᱨ ᱠᱚᱫᱚ? ᱵᱟᱝᱟ, ᱩᱭᱦᱟᱹᱨ ᱫᱚ ᱱᱚᱣᱟ ᱠᱟᱱᱟ, ᱱᱚᱣᱟ ᱡᱟᱦᱮᱨ ᱡᱮ ᱱᱚᱜᱼᱚᱭ ᱟᱠᱚ 184 ᱠᱚ ᱡᱟᱹᱨᱤ ᱟᱠᱟᱜᱼᱟ, ᱱᱚᱣᱟ ᱫᱚ ᱵᱟᱭ ᱦᱩᱭ ᱫᱟᱲᱮᱭᱟᱜᱼᱟ᱾ ᱱᱚᱣᱟ ᱥᱟᱱᱛᱟᱲ ᱥᱟᱶᱛᱟ ᱨᱮᱱᱟᱜ ᱡᱟᱦᱟᱸ ᱛᱤᱱᱟᱹᱜ ᱡᱟᱦᱮᱨ ᱢᱮᱱᱟᱜᱼᱟ, ᱩᱱᱠᱩ ᱫᱤᱠᱩ ᱫᱚᱠᱚ ᱡᱟᱹᱨᱤ ᱫᱟᱲᱮᱭᱟᱜᱼᱟ᱾ ᱪᱮᱫᱟᱜ? ᱩᱱᱠᱩ ᱫᱚ ᱮᱴᱟᱜ ᱫᱷᱚᱨᱚᱢ ᱦᱚᱲ ᱠᱟᱱᱟ ᱠᱚ, ᱟᱵᱚ ᱥᱟᱨᱱᱟ ᱫᱷᱚᱨᱚᱢ ᱦᱚᱲ ᱠᱚ ᱵᱟᱝ ᱠᱟᱱᱟ᱾ ᱮᱱᱠᱷᱟᱱ ᱥᱟᱨᱱᱟ ᱫᱷᱚᱨᱚᱢ ᱨᱮᱱ ᱦᱚᱲ ᱠᱚ ᱪᱷᱤᱛᱤ ᱵᱤᱛᱤᱜ ᱠᱟᱱᱛᱮ ᱩᱱᱠᱩ ᱢᱤᱫᱴᱟᱝ ᱦᱚᱨᱛᱮ ᱚᱨ ᱤᱫᱤ ᱠᱚ ᱨᱮᱱᱟᱜ ᱚᱱᱟ ᱞᱟᱜᱟᱢ ᱠᱟᱱᱟ ᱢᱤᱫᱴᱟᱝ Adivasi Social Education and Cultural Association ᱠᱟᱱᱟᱭ᱾ ᱟᱨ ᱩᱱᱤᱭᱟᱜ ᱦᱚᱨ ᱜᱮ ᱟᱫ ᱞᱮᱠᱷᱟᱱ ᱟᱵᱚ ᱦᱚᱸᱵᱚ ᱟᱫ ᱩᱛᱟᱹᱨᱚᱜᱼᱟ ᱢᱮᱱᱛᱮ ᱚᱱᱟ ᱢᱚᱱᱮ ᱢᱮᱱᱟᱜ ᱠᱟᱱᱟ᱾ ᱟᱫᱚ ᱚᱱᱟ ᱠᱷᱟᱹᱛᱤᱨ ᱤᱧᱤᱧ ᱢᱮᱱᱮᱫᱼᱟ ᱡᱮ ᱱᱚᱣᱟ ᱜᱟᱞᱢᱟᱨᱟᱣ, ᱥᱟᱱᱛᱟᱲ ᱥᱚᱢᱟᱡᱽ ᱨᱮᱱᱟᱜ ᱡᱟᱦᱟᱸ ᱜᱟᱞᱢᱟᱨᱟᱣ ᱢᱮᱱᱟᱜᱼᱟ, ᱚᱱᱟ ᱫᱚ ᱮᱴᱟᱜ ᱥᱮᱱᱟᱜ ᱟᱞᱚ ᱵᱚ ᱤᱫᱤ ᱢᱟ᱾ ᱵᱟᱹᱲᱤᱡ ᱦᱚᱨᱛᱮ ᱪᱟᱞᱟᱜ ᱠᱟᱱᱟᱭ, ᱫᱟᱜᱟᱜ ᱜᱚᱫᱟᱭ ᱞᱟᱜᱟᱢ, ᱩᱱᱤ ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ, ᱨᱟᱭᱨᱚᱝᱯᱩᱨ ᱦᱮᱰ ᱚᱯᱷᱤᱥ᱾ ᱟᱫᱚ ᱚᱱᱟᱛᱤᱧ ᱢᱮᱱᱮᱫᱼᱟ, ᱱᱚᱣᱟ ᱜᱟᱞᱢᱟᱨᱟᱣ ᱵᱟᱝ ᱛᱚᱯᱟᱜ ᱟᱠᱟᱱᱟ, ᱛᱚᱯᱟᱜ ᱞᱟᱹᱜᱤᱫ ᱠᱩᱨᱩᱢᱩᱴᱩ ᱪᱟᱞᱟᱜ ᱠᱟᱱᱟ᱾ ᱦᱤᱡᱩᱜ ᱠᱟᱱ ᱫᱤᱱ ᱨᱮ ᱚᱱᱟ ᱜᱟᱯᱟᱞᱢᱟᱨᱟᱣ ᱥᱚᱢᱟᱫᱷᱟᱱ ᱢᱮᱱᱛᱮ ᱤᱧᱟᱹᱜ ᱱᱮᱦᱚᱨ᱾ ᱤᱧᱟᱹᱜ ᱩᱯᱨᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱳᱰᱤᱥᱟ, ᱨᱟᱭᱨᱚᱝᱯᱩᱨ, ᱥᱳᱥᱟᱞ ᱣᱟᱨᱠ ᱪᱮᱭᱟᱨᱢᱮᱱ᱾ ᱛᱮᱦᱮᱧ ᱪᱮᱫ ᱞᱮᱠᱟᱱᱟᱜ ᱩᱭᱦᱟᱹᱨ ᱛᱟᱦᱮᱸ ᱞᱮᱱᱟ ᱱᱩᱠᱩ ᱥᱚᱢᱟᱫᱷᱟᱱ, ᱱᱩᱠᱩ ᱵᱟᱨᱭᱟ ᱴᱚᱞᱟ ᱦᱚᱲ ᱡᱟᱦᱟᱸ ᱢᱮᱱᱟᱜ, ᱢᱤᱫᱴᱤᱡ ᱴᱚᱞᱟ ᱦᱚᱲ ᱵᱟᱨᱭᱟ ᱠᱚ ᱢᱟᱹᱡᱷᱤ, ᱵᱟᱨᱭᱟ ᱱᱟᱭᱠᱮ, ᱪᱮᱫ ᱞᱮᱠᱟᱱᱟᱜ ᱥᱚᱢᱟᱫᱷᱟᱱ ᱛᱟᱦᱮᱸ ᱞᱮᱱᱟ? ᱛᱮᱦᱮᱧᱟᱜ ᱱᱚᱣᱟ ᱩᱭᱦᱟᱹᱨ ᱛᱟᱦᱮᱸ ᱠᱟᱱ ᱛᱟᱦᱮᱸᱫ, ᱵᱟᱹᱣᱨᱟᱹ ᱟᱹᱛᱩ ᱨᱮ ᱡᱟᱦᱟᱸ ᱵᱟᱦᱟ ᱵᱚᱸᱜᱟ ᱤᱫᱤ ᱠᱟᱛᱮ ᱡᱟᱦᱮᱨ ᱨᱮ 144 ᱫᱷᱟᱨᱟ ᱯᱨᱚᱥᱟᱥᱚᱱ ᱠᱚ ᱞᱟᱜᱟᱣ ᱟᱠᱟᱫ ᱛᱟᱦᱮᱸᱫ, ᱚᱱᱟ ᱨᱮᱱᱟᱜ ᱥᱚᱞᱦᱮ ᱤᱫᱤ ᱠᱟᱛᱮ ᱱᱚᱰᱮ ᱦᱮᱡ ᱦᱩᱭ ᱞᱮᱱ ᱛᱟᱦᱮᱸᱫ, ᱡᱮᱢᱚᱱ ᱪᱮᱫ ᱞᱮᱠᱟᱛᱮ ᱥᱚᱞᱦᱮ ᱠᱟᱛᱮ ᱱᱚᱰᱮ ᱵᱚᱸᱜᱟ ᱵᱩᱨᱩ ᱦᱚᱪᱚ ᱠᱚᱣᱟ ᱢᱮᱱᱛᱮ᱾ ᱛᱚ ᱱᱚᱣᱟ ᱢᱟ ᱥᱚᱞᱦᱮ ᱞᱮᱠᱟ ᱵᱟᱭ ᱵᱟᱲᱟᱭᱚᱜ ᱠᱟᱱᱟ, ᱡᱟᱦᱟᱸ ᱞᱮᱠᱟ ᱟᱨ ᱢᱤᱫᱴᱤᱡ ᱯᱟᱨᱴᱤ ᱦᱚᱸ, ᱟᱨ ᱢᱤᱫᱴᱤᱡ ᱢᱟᱹᱡᱷᱤ ᱦᱚᱸ ᱱᱚᱰᱮ ᱵᱟᱭ ᱥᱩᱨᱩᱜ ᱠᱟᱱᱟ᱾ ᱚᱱᱟ ᱱᱚᱣᱟ ᱞᱮᱠᱟᱱ ᱛᱮ ᱥᱚᱞᱦᱮᱜᱼᱟ, ᱡᱚᱠᱷᱚᱱ ᱯᱨᱚᱥᱟᱥᱚᱱ ᱴᱷᱮᱱ ᱠᱚ ᱪᱟᱞᱟᱣ ᱟᱠᱟᱱᱟ, ᱯᱨᱚᱥᱟᱥᱚᱱ ᱟᱱᱛᱮ ᱥᱟᱵ ᱥᱩᱨ ᱠᱟᱛᱮ ᱚᱱᱟ ᱯᱨᱚᱥᱟᱥᱚᱱ ᱟᱱᱛᱮ ᱱᱟᱦᱟᱜ ᱱᱚᱰᱮᱱᱟᱜ ᱥᱚᱢᱟᱫᱷᱟᱱᱚᱜᱼᱟ᱾ ᱟᱨ ᱱᱚᱣᱟ ᱜᱮ ᱴᱷᱟᱹᱣᱠᱟᱹ ᱞᱤᱧ ᱢᱮᱱᱟ, ᱩᱨᱤᱡ ᱠᱟᱛᱮ ᱞᱤᱧ ᱢᱮᱱᱟ, ᱡᱚᱛᱚ ᱱᱚᱣᱟ ᱥᱚᱞᱦᱮ ᱠᱟᱛᱮ ᱵᱚᱸᱜᱟ ᱵᱩᱨᱩ ᱦᱚᱪᱚ ᱠᱚᱣᱟ᱾ ᱟᱨ ᱱᱩᱠᱩ ᱯᱨᱚᱥᱟᱥᱚᱱ ᱟᱱᱛᱮ ᱡᱟᱦᱟᱸ ᱵᱟᱠᱚ ᱥᱩᱨᱩᱜ ᱠᱟᱱᱟ, ᱚᱠᱚᱭ ᱵᱟᱭ ᱥᱩᱨᱩᱜᱼᱟ, ᱥᱟᱵ ᱤᱫᱤ ᱦᱚᱪᱚ ᱠᱟᱜ ᱞᱤᱧᱟ ᱠᱚ ᱯᱨᱚᱥᱟᱥᱚᱱ᱾ ᱛᱚ ᱛᱮᱦᱮᱧ ᱪᱮᱫ ᱯᱮ ᱴᱷᱟᱹᱣᱠᱟᱹ ᱠᱮᱫᱼᱟ ᱱᱚᱰᱮ? ᱛᱮᱦᱮᱧᱟᱜ ᱴᱷᱟᱹᱣᱠᱟᱹ ᱱᱚᱣᱟ ᱜᱮ, ᱵᱟᱹᱣᱨᱟᱹ ᱨᱤᱱ ᱚᱞ ᱠᱟᱛᱮ ᱢᱤᱫᱴᱤᱡ ᱫᱟᱣ ᱠᱚ ᱮᱢᱟ ᱞᱮᱭᱟ, ᱟᱨᱫᱟᱥ ᱠᱚ ᱮᱢᱟ ᱢᱩᱬᱩᱫ ᱛᱟᱞᱢᱟ ᱛᱮ, ᱟᱨ ᱚᱱᱟ ᱫᱟᱣ ᱟᱱᱛᱮ ᱟᱞᱮ ᱟᱵᱚ ᱱᱩᱠᱩ ᱯᱨᱚᱥᱟᱥᱚᱱ ᱡᱟᱦᱟᱸ ᱨᱮᱱᱟᱜ ᱡᱟᱦᱟᱸᱭ ᱟᱱᱛᱮ 144 ᱫᱷᱟᱨᱟ ᱞᱟᱹᱜᱩ ᱞᱮᱫᱼᱟ ᱠᱚ, ᱞᱟᱹᱜᱩ ᱟᱠᱟᱱᱟ, ᱩᱱᱠᱩ ᱟᱱᱛᱮ ᱟᱞᱮ ᱞᱮ ᱜᱟᱯᱟᱞᱢᱟᱨᱟᱣ ᱛᱮ ᱟᱨ ᱞᱮ ᱥᱚᱞᱦᱮᱭᱟ᱾ ᱟᱹᱞᱤᱧ ᱫᱚ ᱥᱟᱢᱥᱩᱱᱫᱚᱨ ᱢᱩᱨᱢᱩ, ᱜᱷᱟᱴ ᱜᱚᱰᱮᱛ᱾ ᱜᱷᱟᱴ ᱜᱚᱰᱮᱛ᱾ ᱟᱹᱵᱤᱱ ᱪᱮᱫ ᱞᱮᱠᱟ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱡᱟᱦᱟᱸ ᱞᱮᱠᱟ ᱱᱚᱰᱮ ᱠᱚ ᱢᱤᱫᱴᱤᱡ ᱟᱹᱛᱩ ᱦᱚᱲ ᱠᱚ ᱵᱟᱨ ᱦᱟᱹᱴᱤᱧ ᱠᱟᱱᱟ, ᱱᱚᱰᱮ ᱵᱟᱨᱭᱟ ᱱᱟᱭᱠᱮ, ᱵᱟᱨᱭᱟ ᱢᱟᱹᱡᱷᱤ, ᱱᱚᱝᱠᱟ ᱮᱢᱟᱱ ᱡᱟᱦᱟᱸ ᱞᱮᱠᱟ 144 ᱫᱷᱟᱨᱟ ᱱᱚᱰᱮ ᱞᱟᱹᱜᱩ ᱟᱠᱟᱱᱟ, ᱪᱮᱫ ᱵᱤᱱ ᱞᱟᱹᱭᱟ? ᱪᱮᱫ ᱞᱮᱠᱟᱱᱟᱜ ᱥᱚᱢᱟᱫᱷᱟᱱ ᱞᱟᱹᱠᱛᱤ ᱠᱟᱱᱟ? ᱟᱫᱚ ᱥᱚᱢᱟᱫᱷᱟᱱ ᱢᱟ ᱱᱤᱛᱚᱜ ᱢᱟ ᱱᱤᱦᱟᱹᱛᱤ ᱜᱮ ᱫᱚᱨᱠᱟᱨ ᱠᱟᱱᱟ, ᱡᱮᱦᱮᱛᱩ ᱟᱵᱚ ᱥᱟᱶᱛᱟ ᱨᱮᱭᱟᱜ ᱠᱟᱱᱟ, ᱱᱚᱣᱟ ᱟᱵᱚ ᱡᱟᱦᱮᱨ ᱜᱟᱲ ᱵᱚᱸᱜᱟ ᱵᱩᱨᱩᱣᱟᱜ ᱢᱤᱫᱴᱟᱝ ᱫᱩᱠ ᱦᱚᱸ ᱵᱩᱡᱷᱟᱹᱜ ᱠᱟᱱᱟ, ᱡᱮᱦᱮᱛᱩ ᱱᱚᱰᱮ ᱢᱟᱱᱮ 144 ᱟᱠᱟᱱ ᱠᱷᱟᱱ ᱫᱩᱠ ᱦᱚᱸ ᱵᱩᱡᱷᱟᱹᱜ ᱠᱟᱱᱟ᱾ ᱪᱮᱫᱟᱜ ᱥᱮ ᱱᱚᱰᱮ ᱡᱟᱦᱟᱸ ᱛᱤᱱᱟᱹᱝ ᱜᱮ ᱟᱠᱚᱣᱟᱜ ᱢᱟᱱᱮ ᱵᱟᱨᱭᱟ ᱱᱟᱭᱠᱮ ᱦᱟᱸᱜ ᱠᱤᱱ ᱱᱚᱰᱮ ᱠᱤᱱ, ᱡᱮᱦᱮᱛᱩ ᱠᱤᱱ ᱵᱚᱸᱜᱟᱭᱮᱫᱼᱟ, ᱛᱚ ᱱᱚᱣᱟ ᱫᱚ ᱵᱟᱨᱭᱟ ᱱᱟᱭᱠᱮ ᱫᱚ ᱟᱵᱚᱣᱟᱜ ᱥᱟᱶᱛᱟ ᱨᱮᱫᱚ ᱢᱤᱫᱴᱟᱝ ᱡᱟᱦᱮᱨ ᱨᱮᱫᱚ ᱵᱚᱸᱜᱟ ᱫᱚ ᱵᱟᱭ ᱴᱷᱤᱠ ᱠᱟᱱᱟ᱾ ᱟᱫᱚ ᱱᱤᱛᱚᱜ ᱠᱳᱨᱴ ᱠᱚᱪᱟᱹᱨᱤ ᱛᱮ ᱪᱟᱞᱟᱣ ᱦᱩᱭ ᱠᱟᱱ, ᱢᱟᱱᱮ ᱛᱚᱦᱥᱤᱞ ᱠᱳᱨᱴ, ᱢᱟᱱᱮ 144 ᱟᱠᱟᱱ ᱠᱷᱟᱱ, ᱟᱫᱚ ᱱᱤᱛᱚᱜ ᱡᱟᱦᱟᱸ ᱛᱮᱦᱮᱧᱟᱜ ᱫᱩᱯᱲᱩᱵ ᱨᱮ ᱡᱟᱦᱟᱸ ᱩᱭᱦᱟᱹᱨ ᱮᱱᱟ, ᱡᱮ ᱚᱸᱰᱮ ᱡᱟᱦᱟᱸ ᱛᱤᱱᱟᱹᱝ ᱜᱮ ᱦᱟᱸᱜ ᱱᱩᱠᱩ ᱢᱤᱫᱴᱟᱝ ᱢᱩᱬᱩᱫ ᱛᱟᱞᱢᱟ ᱛᱮ ᱦᱟᱸᱜ ᱡᱟᱦᱟᱸ ᱢᱤᱫᱴᱟᱝ ᱞᱤᱠᱷᱤᱛ ᱟᱠᱟᱨ ᱨᱮ ᱱᱚᱣᱟ ᱵᱟᱹᱣᱨᱟᱹ ᱟᱹᱛᱩ ᱨᱮᱱ ᱟᱨ ᱢᱤᱫᱴᱟᱝ ᱡᱟᱦᱟᱸᱭ ᱢᱟᱹᱡᱷᱤ ᱦᱟᱸᱜ ᱮ ᱠᱷᱚᱡᱚᱜ ᱠᱟᱱᱟ ᱢᱤᱢᱟᱝᱥᱟ ᱞᱟᱹᱜᱤᱫ ᱛᱮ, ᱛᱚ ᱩᱱᱤ ᱢᱤᱫᱴᱟᱝ ᱚᱞ ᱠᱟᱛᱮ ᱮᱢᱟ᱾ ᱛᱚ ᱚᱱᱟ ᱞᱮᱠᱟ ᱢᱩᱬᱩᱫ ᱛᱟᱞᱢᱟ ᱟᱡ ᱦᱟᱸᱜ ᱯᱨᱚᱥᱟᱥᱚᱱ ᱠᱚ ᱥᱟᱞᱟᱜ ᱮ ᱨᱚᱯᱚᱲᱟ ᱟᱨ ᱩᱱᱠᱩ ᱠᱚ ᱥᱟᱞᱟᱜ ᱦᱟᱸᱜ ᱚᱠᱟ ᱞᱮᱠᱟᱛᱮ ᱵᱚᱞᱮ ᱢᱟᱱᱮ ᱵᱚᱸᱜᱟ ᱦᱚᱪᱚ ᱠᱚᱣᱟ ᱱᱚᱣᱟ ᱵᱟᱹᱣᱨᱟᱹ ᱨᱮᱱ ᱵᱟᱨᱭᱟ ᱱᱟᱭᱠᱮ, ᱵᱟᱨᱭᱟ ᱠᱤᱱ ᱱᱟᱭᱠᱮ ᱠᱤᱱ ᱩᱰᱩᱠᱚᱜ ᱠᱟᱱᱟ, ᱩᱱᱠᱤᱱ ᱟᱹᱠᱤᱱᱟᱜ ᱠᱟᱛᱷᱟ ᱪᱮᱫ ᱞᱮᱠᱟᱛᱮ ᱥᱚᱢᱟᱫᱷᱟᱱᱟᱭ, ᱚᱱᱟ ᱟᱹᱠᱤᱱᱮ ᱪᱮᱥᱴᱟᱭᱟ᱾ ᱢᱮᱱᱠᱷᱟᱱ ᱚᱱᱠᱟ ᱠᱩᱞᱤ ᱥᱟᱱᱟᱧᱟ, ᱱᱚᱣᱟ ᱥᱚᱢᱟᱫᱷᱟᱱ ᱞᱮᱠᱟ ᱵᱟᱭ ᱵᱩᱡᱷᱟᱹᱜ ᱠᱟᱱᱟ, ᱡᱟᱦᱟᱸ ᱞᱮᱠᱟ ᱢᱤᱫ ᱯᱟᱥᱴᱟ ᱨᱮ ᱵᱟᱭ ᱦᱤᱡᱩᱜ ᱠᱟᱱᱟ, ᱛᱚ ᱱᱚᱣᱟ ᱢᱤᱫ ᱯᱟᱥᱴᱟ ᱨᱮᱜᱮ ᱦᱤᱡᱩᱜ ᱠᱟᱱᱟ, ᱡᱟᱦᱟᱸ ᱞᱮᱠᱟ ᱦᱩᱭᱩᱜᱼᱟ᱾ ᱱᱤᱛᱚᱜ ᱡᱮᱦᱮᱛᱩ ᱟᱵᱚ ᱥᱚᱢᱟᱡᱽ ᱞᱮᱠᱟᱛᱮ ᱟᱹᱠᱤᱱ ᱵᱟᱹᱠᱤᱱ ᱦᱤᱡᱩᱜ ᱠᱟᱱᱟ, ᱛᱚ ᱟᱹᱠᱤᱱ ᱠᱤᱱ ᱩᱭᱦᱟᱹᱨᱚᱜ ᱠᱟᱱᱟ ᱱᱚᱰᱮ ᱢᱟᱱᱮ ᱠᱟᱲᱮ ᱜᱚᱸᱰᱚᱜᱳᱞ ᱦᱩᱭᱩᱜᱼᱟ᱾ ᱛᱚ ᱟᱫᱚ ᱱᱤᱛᱚᱜ ᱫᱚ ᱯᱨᱚᱥᱟᱥᱚᱱ ᱡᱟᱦᱟᱸ ᱱᱩᱠᱩ ᱟᱵᱚ ᱟᱥᱮᱠᱟ ᱨᱟᱭᱨᱚᱝᱯᱩᱨ ᱡᱟᱦᱟᱸ ᱦᱟᱸᱜ ᱢᱟᱱᱮ ᱟᱵᱚ ᱢᱩᱬᱩᱫ ᱛᱟᱞᱢᱟ ᱡᱟᱦᱟᱸ ᱵᱚᱱ ᱢᱮᱱᱮᱜᱼᱟ, ᱩᱱᱠᱩ ᱦᱚᱛᱮᱛᱮ ᱡᱟᱦᱟᱸ ᱦᱩᱭᱩᱜᱼᱟ, ᱩᱱᱠᱩ ᱯᱨᱚᱥᱟᱥᱚᱱ ᱦᱚᱛᱮ ᱛᱮᱜᱮ ᱦᱩᱭᱩᱜᱼᱟ᱾ ᱟᱨ ᱩᱱᱠᱩ ᱦᱚᱛᱮ ᱛᱮᱜᱮ ᱦᱩᱭ ᱠᱟᱛᱮᱫ, ᱩᱱᱠᱩ ᱦᱩᱭ ᱠᱟᱛᱮᱫ ᱱᱚᱰᱮ ᱡᱮᱢᱛᱤ ᱪᱮᱫ ᱞᱮᱠᱟᱨᱮ ᱱᱮᱥᱟᱜ ᱵᱟᱦᱟ ᱵᱚᱸᱜᱟ ᱦᱩᱭ ᱫᱟᱲᱮᱭᱟᱜᱼᱟ, ᱚᱱᱟ ᱪᱮᱥᱴᱟ ᱦᱩᱭᱩᱜᱼᱟ᱾ ᱟᱹᱰᱤ ᱟᱭᱢᱟ ᱥᱟᱨᱦᱟᱣ᱾